ᱚᱱᱛᱮ ᱫᱟᱬᱟᱱ ᱞᱮ ᱦᱮᱡ ᱠᱟᱱᱟ, ᱮᱱᱟᱱ ᱧᱮᱯᱮᱞ ᱵᱷᱟᱜᱟᱣ ᱮᱱᱟᱞᱮ, ᱧᱮᱯᱮᱞ ᱠᱟᱛᱮ ᱚᱱᱛᱮ ᱫᱟᱬᱟᱱ ᱞᱮ ᱦᱮᱡ ᱠᱟᱱᱟ᱾ ᱚᱱᱛᱮ ᱢᱤᱫᱴᱮᱡ ᱵᱨᱤᱡᱽ ᱤᱧ ᱧᱮᱞ ᱦᱚᱪᱚ ᱯᱮᱭᱟ, ᱮᱢᱚᱱ ᱥᱤᱥᱴᱮᱢ ᱵᱨᱤᱡᱽ ᱠᱟᱱᱟ᱾ ᱱᱚᱣᱟ ᱫᱚ ᱯᱟᱥᱮᱡ ᱵᱟᱯᱮ ᱧᱮᱞ ᱵᱟᱲᱟ ᱟᱠᱟᱫᱟ, ᱚᱠᱟ ᱨᱮᱦᱚᱸ ᱵᱟᱯᱮ ᱧᱮᱞ ᱵᱟᱲᱟ ᱟᱠᱟᱫᱟ ᱟᱨ ᱧᱮᱞ ᱦᱚᱸ ᱵᱟᱯᱮ ᱧᱮᱞᱟ᱾ ᱛᱟᱦᱚᱞᱮ ᱤᱧ ᱧᱮᱞ ᱦᱚᱪᱚ ᱵᱚᱱᱟ ᱦᱟᱸᱜ ᱪᱮᱫ ᱞᱮᱠᱟᱱ ᱵᱨᱤᱡᱽ ᱠᱟᱱᱟ, ᱧᱮᱞ ᱛᱟᱵᱚᱱ ᱯᱮ᱾ ᱟᱨ ᱚᱱᱛᱮ ᱫᱟᱬᱟᱱ ᱞᱮ ᱦᱮᱡ ᱠᱟᱱᱟ, ᱱᱚᱜᱼᱚᱭ ᱞᱟᱹᱴᱩ ᱞᱟᱹᱴᱩ ᱜᱟᱰᱟ, ᱚᱱᱛᱮ ᱨᱮ ᱜᱟᱰᱟ ᱢᱮᱱᱟᱜᱼᱟ᱾ ᱚᱱᱛᱮ ᱨᱮ ᱵᱟᱜᱟᱱ᱾ ᱫᱟᱬᱟᱱ ᱦᱩᱭᱩᱜ ᱠᱟᱱᱟ ᱱᱚᱜᱼᱚᱭ ᱚᱸᱰᱮ ᱪᱟᱭ ᱵᱟᱜᱟᱱ, ᱟᱨ ᱚᱸᱰᱮ ᱵᱨᱤᱡᱽ ᱦᱚᱸ ᱧᱮᱞ ᱯᱮ ᱪᱮᱫ ᱞᱮᱠᱟ᱾ ᱦᱮᱸ᱾ ᱵᱨᱤᱡᱽ᱾ ᱦᱤᱞᱟᱹᱣ ᱞᱟᱜᱟᱭ ᱫᱟᱞᱤᱧ, ᱨᱟᱹᱯᱩᱫᱚᱜ ᱠᱟᱱᱟ ᱥᱮ ᱵᱟᱝ? ᱚᱸᱰᱮ ᱦᱤᱞᱟᱹᱣ ᱞᱟᱜᱟᱭ ᱫᱟᱭ ᱦᱟᱹᱱᱤ, ᱨᱟᱹᱯᱩᱫᱚᱜ ᱠᱟᱱᱟ ᱥᱮ ᱵᱟᱝ? ᱛᱟᱦᱚᱞᱮ ᱱᱚᱣᱟ ᱵᱨᱤᱡᱽ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱟᱨ ᱠᱚᱢᱮᱱᱴ ᱨᱮ ᱞᱟᱹᱭ ᱛᱟᱵᱚᱱ ᱯᱮ, ᱟᱯᱮ ᱚᱱᱟ ᱠᱚᱨᱮ ᱵᱨᱤᱡᱽ ᱠᱚ ᱵᱮᱱᱟᱣ ᱵᱟᱲᱟ ᱟᱠᱟᱫᱟ ᱥᱮ ᱵᱟᱠᱚ ᱵᱮᱱᱟᱣ ᱵᱟᱲᱟ ᱟᱠᱟᱫᱟ, ᱚᱱᱟ ᱠᱚᱢᱮᱱᱴ ᱨᱮ ᱵᱟᱲᱟᱭ ᱦᱚᱪᱚᱧ ᱯᱮ, ᱵᱟᱲᱟᱭ ᱦᱚᱪᱚᱧ ᱯᱮ ᱦᱟᱸᱜ᱾ ᱟᱨ ᱧᱮᱯᱮᱞ ᱠᱟᱛᱮ ᱦᱚᱸ ᱚᱱᱛᱮ ᱫᱟᱬᱟᱱ ᱞᱮ ᱦᱮᱡ ᱠᱟᱱᱟ ᱱᱤᱛᱚᱜ, ᱫᱟᱬᱟ ᱠᱟᱛᱮ ᱱᱤᱛᱚᱜ ᱥᱩᱱᱩᱢ ᱢᱟᱞᱟ ᱢᱩᱫᱟᱹᱢ ᱥᱮ ᱢᱟᱞᱟ ᱢᱩᱫᱟᱹᱢ ᱥᱮ ᱪᱮᱫ ᱠᱚ ᱢᱮᱛᱟᱜᱼᱟ, ᱵᱟᱠᱚ ᱢᱮᱛᱟᱜᱼᱟ, ᱛᱚ ᱵᱟᱹᱧ ᱵᱟᱲᱟᱭᱟ ᱱᱤᱛᱚᱜ ᱪᱮᱫ ᱠᱚ ᱦᱟᱸᱜ ᱭᱟ, ᱢᱟᱞᱟ ᱢᱩᱫᱟᱹᱢ᱾ ᱱᱤᱛᱚᱜ ᱠᱚ ᱢᱟᱞᱟ ᱢᱩᱫᱟᱹᱢᱮᱭᱟ ᱡᱟᱶᱟᱭ ᱠᱚᱲᱟ, ᱚᱸᱰᱮ ᱦᱚᱸᱧ ᱧᱮᱞ ᱦᱚᱪᱚ ᱵᱚᱱᱟ ᱦᱟᱸᱜ ᱪᱮᱫ ᱞᱮᱠᱟ ᱠᱚ ᱢᱟᱞᱟ ᱢᱩᱫᱟᱹᱢᱮ ᱠᱟᱱᱟ ᱟᱨ ᱪᱮᱫ ᱠᱚᱠᱚ ᱮᱢᱟᱭ ᱠᱟᱱᱟ ᱦᱟᱸᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ, ᱟᱨᱦᱚᱸ ᱦᱚᱲ ᱚᱱᱠᱟ ᱜᱮ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱫᱮᱞᱟ ᱛᱟᱦᱚᱞᱮᱧ ᱢᱚᱸᱰᱷᱟ ᱞᱮᱱ ᱜᱮ, ᱚᱱᱛᱮ ᱨᱮ ᱰᱤᱡᱮ ᱵᱟᱡᱟᱜ ᱠᱟᱱᱛᱮ ᱚᱱᱛᱮ ᱨᱮ ᱩᱫᱩᱜ ᱟᱯᱮᱭᱟᱹᱧ ᱦᱟᱸᱜ ᱪᱮᱫ ᱞᱮᱠᱟᱱᱟᱜ ᱦᱟᱭᱞᱳ ᱠᱚ ᱟᱹᱜᱩ ᱠᱟᱫᱟ ᱥᱮ ᱪᱮᱫ ᱞᱳᱜᱳ ᱠᱚ ᱟᱹᱜᱩ ᱠᱟᱫᱟ, ᱵᱟᱹᱧ ᱵᱟᱲᱟᱭᱟ ᱤᱧ ᱫᱚ, ᱚᱱᱟ ᱨᱮᱱᱟᱜ ᱠᱳᱱᱳ ᱱᱚᱞᱮᱡᱽ ᱜᱮ ᱵᱟᱹᱱᱩᱜ ᱛᱤᱧᱟᱹ ᱟᱨ ᱤᱱᱴᱟᱨᱮᱥᱴ ᱜᱮ ᱵᱟᱹᱱᱩᱜ ᱛᱤᱧᱟᱹ᱾ ᱟᱨ ᱱᱚᱜᱼᱚᱭ ᱚᱱᱟ ᱰᱟᱦᱟᱨ ᱰᱟᱦᱟᱨ ᱛᱮᱧ ᱦᱮᱡ ᱠᱟᱱᱟ ᱞᱤᱧ ᱦᱟᱱᱛᱮ, ᱦᱟᱱᱛᱮ ᱨᱮ ᱞᱟᱦᱟ ᱥᱮᱫ ᱨᱮ ᱢᱮᱱᱟᱜᱼᱟ, ᱦᱟᱱᱛᱮ ᱨᱮ ᱟᱹᱰᱤ ᱜᱟᱱ ᱩᱱᱠᱩ ᱦᱚᱲ ᱠᱚ ᱧᱮᱞᱚᱜ ᱠᱟᱱᱟ ᱛᱷᱚᱲᱟ ᱛᱷᱚᱲᱟ, ᱩᱱᱠᱩ ᱦᱟᱱᱛᱮ ᱨᱮ ᱢᱮᱱᱟᱜᱼᱟ᱾